ᱥᱟᱱᱟᱢ ᱠᱚ ᱡᱚᱦᱟᱨ᱾ ᱛᱚ, ᱱᱤᱛ ᱵᱚᱱ ᱧᱮᱞᱮᱫ ᱜᱮᱭᱟ ᱟᱵᱚ ᱥᱚᱢᱟᱡᱽ ᱨᱮᱱᱟᱜ ᱦᱟᱞᱚᱛ ᱪᱮᱫ ᱢᱮᱱᱟᱜᱼᱟ᱾ ᱟᱵᱚ ᱥᱟᱱᱛᱟᱞ ᱥᱚᱢᱟᱡᱽ ᱨᱮᱱ ᱦᱚᱲ ᱠᱚ ᱟᱵᱚᱣᱟᱜ ᱫᱷᱚᱨᱚᱢ ᱠᱷᱚᱱ ᱮᱴᱟᱜ ᱥᱮᱫ ᱠᱚ ᱪᱟᱞᱟᱜ ᱠᱟᱱᱟ᱾ ᱟᱨ ᱚᱱᱟ ᱥᱟᱶᱛᱮ ᱟᱵᱚᱣᱟᱜ ᱡᱟᱦᱟᱸ ᱟᱨᱛᱷᱤᱠ ᱥᱛᱷᱤᱛᱤ ᱠᱟᱱᱟ, ᱠᱟᱹᱣᱰᱤ ᱟᱹᱨᱤ ᱨᱮᱱᱟᱜ ᱡᱟᱦᱟᱸ ᱦᱟᱞᱚᱛ ᱠᱟᱱᱟ, ᱚᱱᱟ ᱦᱚᱸ ᱟᱨᱜᱮ ᱵᱟᱹᱲᱤᱡ ᱤᱫᱤᱜ ᱠᱟᱱ ᱛᱟᱵᱚᱱᱟ᱾ ᱟᱨ ᱚᱱᱟ ᱥᱟᱶᱛᱮ ᱡᱟᱦᱟᱸ ᱨᱟᱡᱽᱱᱤᱛᱤ ᱠᱟᱱᱟ, ᱨᱟᱡᱽᱱᱤᱛᱤ ᱨᱮᱦᱚᱸ ᱟᱵᱚ ᱵᱚ ᱛᱟᱭᱚᱢ ᱤᱫᱤᱜ ᱠᱟᱱᱟ, ᱥᱮ ᱢᱮᱱ ᱜᱟᱱᱚᱜᱼᱟ ᱡᱮ ᱥᱚᱵ ᱥᱮᱫ ᱛᱮᱵᱚᱱ ᱛᱟᱭᱚᱢᱚᱜ ᱠᱟᱱᱟ᱾ ᱛᱚ, ᱟᱹᱞᱤᱧ ᱞᱤᱧ ᱦᱮᱡ ᱟᱠᱟᱱᱟ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱴᱩᱱᱰᱤ ᱯᱨᱚᱠᱷᱚᱸᱰ ᱨᱮᱱᱟᱜ ᱵᱟᱨᱣᱟᱴᱟᱬ ᱯᱚᱧᱪᱟᱭᱮᱛ ᱨᱮ᱾ ᱟᱨ ᱱᱚᱣᱟ ᱯᱚᱧᱪᱟᱭᱮᱛ ᱨᱮᱱᱟᱜ ᱛᱤᱞᱟᱹᱭᱟ ᱟᱛᱳ ᱨᱮ ᱱᱚᱰᱮ ᱜᱟᱞᱢᱟᱨᱟᱣ ᱦᱩᱭᱩᱜ ᱠᱟᱱ ᱛᱟᱦᱮᱱᱟ᱾ ᱟᱨ ᱱᱚᱣᱟ ᱜᱟᱞᱢᱟᱨᱟᱣ ᱫᱚ ᱪᱮᱫᱟᱜ ᱢᱚᱦᱚᱛᱟᱱᱟᱜ ᱠᱟᱱᱟ? ᱪᱮᱫᱟᱜ ᱥᱮ ᱱᱚᱰᱮᱱᱤᱡ ᱡᱟᱦᱟᱸᱭ ᱢᱩᱠᱷᱤᱭᱟᱹ ᱯᱨᱚᱛᱤᱱᱤᱫᱷᱤ ᱠᱟᱱᱟᱭ, ᱢᱟᱱᱚᱛᱟᱱ ᱥᱭᱟᱢᱮᱞ ᱠᱤᱥᱠᱩ, ᱩᱱᱤᱭᱟᱜ ᱟᱹᱭᱩᱨ ᱛᱮᱜᱮ ᱦᱩᱭᱩᱜ ᱠᱟᱱᱟ᱾ ᱛᱚ, ᱱᱚᱣᱟ ᱢᱤᱴᱤᱝ ᱨᱮᱜᱮ, ᱱᱚᱣᱟ ᱜᱟᱞᱢᱟᱨᱟᱣ ᱨᱮᱜᱮ ᱱᱚᱰᱮ ᱢᱩᱠᱷᱤᱭᱟᱹ ᱯᱨᱚᱛᱤᱱᱤᱫᱷᱤ ᱦᱚᱸᱭ ᱛᱟᱦᱮᱸ ᱠᱟᱱᱟ᱾ ᱚᱱᱟ ᱥᱟᱶᱛᱮ ᱱᱚᱰᱮᱱ ᱠᱚ ᱡᱩᱣᱟᱹᱱ ᱠᱚᱲᱟ ᱠᱚ ᱛᱟᱦᱮᱸ ᱠᱟᱱᱟ, ᱡᱟᱦᱟᱸᱭ ᱫᱚ ᱟᱹᱰᱤ ᱨᱤᱠᱤᱲ ᱢᱚᱱᱮᱛᱮ ᱟᱵᱚᱣᱟᱜ ᱥᱚᱢᱟᱡᱽ ᱞᱟᱹᱜᱤᱫ ᱠᱚ ᱞᱟᱹᱜᱤᱭᱟᱹ ᱯᱟᱲᱟᱣ ᱟᱠᱟᱱᱟ᱾ ᱛᱚ, ᱡᱟᱦᱟᱸ ᱵᱚᱱ ᱞᱟᱹᱭ ᱞᱮᱜᱼᱟ ᱡᱮ ᱱᱚᱣᱟ ᱵᱟᱨᱣᱟᱴᱟᱬ ᱯᱚᱧᱪᱟᱭᱮᱛ ᱨᱮ ᱡᱟᱦᱟᱸᱭ ᱢᱩᱠᱷᱤᱭᱟᱹ ᱯᱨᱚᱛᱤᱱᱤᱫᱷᱤ ᱠᱟᱱᱟᱭ ᱥᱭᱟᱢᱮᱞ ᱠᱤᱥᱠᱩ, ᱱᱩᱭᱟᱜ ᱱᱮᱛᱨᱤᱛᱵ ᱛᱮ, ᱱᱩᱭᱟᱜ ᱟᱹᱭᱩᱨ ᱛᱮ ᱜᱟᱞᱢᱟᱨᱟᱣ ᱦᱩᱭᱩᱜ ᱠᱟᱱᱟ᱾ ᱰᱮᱞᱤ ᱜᱮ ᱱᱚᱰᱮ ᱠᱚ ᱜᱟᱞᱢᱟᱨᱟᱣᱮᱜᱼᱟ, ᱟᱹᱛᱩ ᱟᱹᱛᱩ ᱨᱮ, ᱴᱚᱞᱟ ᱴᱚᱞᱟ ᱨᱮ᱾ ᱟᱨ ᱪᱮᱫ ᱠᱚ ᱜᱟᱞᱢᱟᱨᱟᱣᱮᱜᱼᱟ, ᱚᱱᱟ ᱢᱟ ᱠᱟᱹᱡ ᱤᱧ ᱞᱟᱹᱭ ᱠᱟᱜ ᱯᱮ ᱜᱮᱭᱟ, ᱢᱮᱱᱠᱷᱟᱱ ᱵᱷᱟᱹᱜᱤ ᱥᱟᱺᱦᱤᱡ ᱩᱱᱤ ᱴᱷᱮᱱ ᱠᱷᱚᱱ ᱜᱮᱵᱚᱱ ᱵᱟᱰᱟᱭᱟ᱾ ᱫᱟᱫᱟ, ᱡᱚᱦᱟᱨ᱾ ᱟᱪᱪᱷᱟ, ᱱᱚᱣᱟ ᱡᱟᱦᱟᱸ ᱯᱮ ᱜᱟᱞᱢᱟᱨᱟᱣᱮᱜᱼᱟ, ᱱᱚᱣᱟ ᱫᱚ ᱪᱮᱫ ᱵᱟᱵᱚᱫ ᱛᱮᱯᱮ ᱜᱟᱞᱢᱟᱨᱟᱣᱟ? ᱱᱚᱣᱟ ᱡᱟᱦᱟᱸᱴᱟᱜ ᱜᱟᱞᱢᱟᱨᱟᱣ ᱪᱟᱞᱟᱜ ᱠᱟᱱᱟ, ᱱᱤᱭᱟᱹ ᱫᱚ ᱥᱚᱵᱥᱮ ᱡᱟᱫᱟ ᱟᱞᱮ ᱞᱮ ᱫᱷᱮᱭᱟᱱ ᱠᱟᱜᱼᱟ ᱠᱤ ᱵᱚᱞᱮ ᱟᱵᱚᱣᱟᱜ ᱡᱟᱦᱟᱸᱴᱟᱜ ᱱᱚᱣᱟ ᱥᱚᱢᱟᱡᱽ ᱨᱮᱭᱟᱜ ᱡᱮ ᱥᱛᱚᱨ ᱦᱮᱱᱟᱜᱼᱟ, ᱟᱹᱰᱤ ᱜᱮ ᱞᱟᱛᱟᱨᱚᱜ ᱠᱟᱱᱟ᱾ ᱫᱤᱱ ᱫᱤᱱ ᱛᱮ ᱱᱤᱝᱠᱟᱹ ᱵᱩᱡᱩᱜ ᱠᱟᱱᱟ ᱠᱤ ᱵᱚᱞᱮ ᱟᱵᱚ ᱡᱟᱦᱟᱸ ᱞᱮᱠᱟ ᱦᱮᱱᱟᱜ ᱵᱚᱱᱟ, ᱚᱱᱟᱨᱮ ᱮᱠᱫᱚᱢ ᱜᱟᱭᱮᱵ ᱪᱟᱵᱟᱜ ᱠᱟᱱᱟ ᱵᱚᱱ᱾ ᱞᱟᱥᱴ ᱨᱮ ᱪᱮᱫ ᱯᱚᱡᱤᱥᱚᱱ ᱦᱩᱭᱩᱜᱼᱟ ᱟᱵᱚᱣᱟᱜ? ᱢᱟᱞᱦᱟᱨ ᱡᱟᱦᱟᱸᱴᱟᱜ ᱦᱮᱱᱟᱜ ᱠᱚ, ᱵᱟᱝ ᱫᱚ ᱫᱷᱚᱨᱚᱢ ᱦᱮᱱᱟᱜ ᱛᱟᱠᱚ, ᱵᱟᱝ ᱫᱚ ᱚᱲᱟᱜ ᱦᱮᱱᱟᱜ ᱛᱟᱠᱚ, ᱵᱟᱝ ᱫᱚ ᱫᱩᱣᱟᱹᱨ ᱦᱮᱱᱟᱜ ᱛᱟᱠᱚ, ᱚᱱᱟ ᱥᱛᱷᱤᱛᱤ ᱨᱮ ᱟᱵᱚ ᱵᱚᱱ ᱪᱟᱞᱟᱜᱼᱟ᱾ ᱚᱱᱟ ᱠᱩᱨᱩᱢᱩᱴᱩ ᱛᱮᱜᱮ ᱡᱤᱣᱤ ᱟᱹᱰᱤ ᱨᱟᱜ ᱮᱫᱟᱭ᱾ ᱟᱫᱚ ᱚᱱᱟ ᱤᱭᱟᱹ ᱛᱮᱜᱮ ᱟᱞᱮ ᱞᱮ ᱠᱩᱨᱩᱢᱩᱴᱩ ᱠᱮᱫᱟ ᱠᱤ ᱵᱚᱞᱮ ᱠᱚᱲᱟ ᱠᱚ ᱢᱮᱱ ᱫᱟᱠᱚ, ᱫᱮᱞᱟᱝ ᱛᱚᱵᱮ ᱵᱚᱱ ᱦᱚᱲ ᱵᱚᱱ ᱵᱩᱡᱷᱟᱹᱣ ᱠᱚᱣᱟ, ᱡᱟᱦᱟᱸ ᱛᱤᱱᱟᱹᱜ ᱠᱚ ᱵᱩᱡᱽ ᱟᱵᱚ ᱥᱮᱫ ᱠᱷᱚᱡ ᱫᱷᱚᱨᱚᱢ, ᱥᱤᱠᱪᱷᱟ ᱟᱨ ᱥᱚᱢᱟᱡᱽ ᱵᱟᱠᱷᱨᱟ ᱛᱮ ᱟᱞᱮ ᱠᱟᱛᱷᱟ ᱞᱮ ᱫᱚᱦᱚ ᱤᱫᱤᱭᱟᱠᱚ ᱠᱟᱱᱟ᱾ ᱵᱤᱥᱮᱥ ᱠᱟᱨ ᱤᱧᱟᱹᱜ ᱡᱟᱦᱟᱸᱴᱟᱜ ᱢᱚᱱᱮ ᱦᱮᱱᱟᱜᱼᱟ ᱠᱤ ᱞᱟᱦᱟ ᱫᱚ, ᱞᱟᱦᱟ ᱦᱚᱸ ᱟᱹᱰᱤ ᱠᱩᱨᱩᱢᱩᱴᱩ ᱛᱟᱦᱮᱸ ᱠᱟᱱᱟ ᱠᱤ ᱵᱚᱞᱮ ᱟᱜᱟᱨ ᱱᱚᱝᱠᱟ ᱢᱚᱠᱟ ᱧᱟᱢᱚᱜᱼᱟ, ᱛᱚ ᱱᱚᱣᱟ ᱤᱧ ᱟᱯᱱᱟ ᱥᱚᱢᱟᱡᱽ ᱵᱟᱠᱷᱨᱟ ᱫᱚ ᱡᱟᱹᱨᱩᱲ ᱠᱟᱛᱷᱟᱧ ᱫᱚᱦᱚᱭᱟ᱾ ᱟᱨ ᱡᱮᱭᱥᱮ ᱱᱤᱛᱚᱜ ᱢᱚᱠᱟ ᱦᱮᱡ ᱟᱠᱟᱱᱟ, ᱚᱱᱟ ᱤᱭᱟᱹᱛᱮ ᱟᱞᱮ ᱠᱷᱩᱵ ᱠᱩᱨᱩᱢᱩᱴᱩ ᱦᱩᱭᱩᱜ ᱠᱟᱱᱟ᱾ ᱟᱨ ᱦᱮᱸ, ᱢᱤᱫᱴᱮᱱ ᱠᱟᱛᱷᱟ ᱢᱮᱱᱟᱜᱼᱟ, ᱡᱮᱭᱥᱮ ᱟᱵᱚ ᱥᱤᱢᱯᱚᱞ ᱦᱚᱲ ᱡᱟᱦᱟᱸᱭ ᱵᱚ ᱨᱚᱲᱟ, ᱡᱟᱦᱟᱸᱭ ᱡᱟᱦᱟᱱ ᱯᱚᱫᱽ ᱨᱮ ᱵᱟᱹᱱᱩᱜ ᱵᱚᱱᱟ, ᱩᱱᱠᱩ ᱡᱩᱫᱤ ᱵᱚᱱ ᱨᱚᱲᱟ, ᱛᱚ ᱩᱱᱠᱩᱣᱟᱜ ᱠᱟᱛᱷᱟ ᱨᱮᱫᱚ ᱩᱱᱟᱹᱜ ᱫᱚ ᱵᱟᱠᱚ, ᱢᱟᱱᱮ, ᱵᱷᱮᱞᱩ ᱟᱠᱚ᱾ ᱟᱨ ᱡᱩᱫᱤ ᱡᱟᱦᱟᱸᱭ ᱯᱚᱫᱽ ᱨᱮ ᱢᱮᱱᱟᱜ ᱠᱚᱣᱟ, ᱡᱚᱱᱯᱨᱚᱛᱤᱱᱤᱫᱷᱤ ᱠᱟᱱᱟ ᱠᱚ ᱥᱮ ᱡᱟᱦᱟᱸᱭ, ᱩᱱᱠᱩ ᱠᱚ ᱨᱚᱲ ᱞᱮᱠᱷᱟᱡ ᱯᱟᱞᱮ ᱡᱟᱹᱥᱛᱤ ᱧᱚᱜ ᱠᱚ ᱵᱷᱮᱞᱩᱜᱼᱟ᱾ ᱪᱮᱫᱟᱜ ᱥᱮ ᱩᱱᱠᱩ ᱫᱚ ᱡᱚᱱᱛᱟ ᱵᱷᱳᱴ ᱛᱮᱠᱚ ᱡᱤᱛᱟᱹᱣ ᱟᱠᱟᱱᱟ, ᱡᱚᱱᱛᱟ ᱩᱱᱠᱩ ᱠᱚ ᱠᱩᱥᱤᱭᱟᱠᱚᱣᱟ᱾ ᱦᱮᱸ, ᱱᱚᱣᱟ ᱫᱚ ᱥᱟᱹᱦᱤ ᱠᱟᱛᱷᱟ ᱠᱟᱱ ᱜᱮᱭᱟ᱾ ᱪᱮᱫᱟᱜ ᱩᱱᱠᱩ ᱟᱜᱟᱨ ᱢᱮᱱᱟᱠᱚ, ᱡᱟᱦᱟᱸᱭ ᱢᱩᱠᱷᱤᱭᱟᱹ ᱨᱚᱲ ᱠᱮᱫᱟ, ᱛᱚ ᱠᱚ ᱢᱮᱱᱟ, "ᱮᱭ, ᱢᱩᱠᱷᱤᱭᱟᱹ ᱱᱚᱝᱠᱟ ᱠᱟᱛᱷᱟᱭ ᱢᱮᱱᱮᱫ ᱠᱟᱱ ᱛᱟᱵᱚᱱᱟ᱾" ᱟᱜᱟᱨ ᱵᱤᱫᱷᱟᱭᱚᱠ ᱠᱟᱱᱟᱭ, ᱛᱚ ᱟᱜᱟᱨ ᱵᱤᱫᱷᱟᱭᱚᱠ ᱨᱚᱲ ᱠᱮᱫᱟ, "ᱮᱭ, ᱟᱵᱚᱨᱮᱱ ᱵᱤᱫᱷᱟᱭᱚᱠ ᱱᱚᱝᱠᱟᱭ ᱢᱮᱱᱫᱟ, ᱛᱚ ᱱᱚᱣᱟ ᱜᱮᱵᱚᱱ ᱠᱟᱹᱢᱤᱭᱟ", ᱛᱚ ᱚᱱᱟ ᱨᱮᱫᱚ ᱡᱟᱫᱟ ᱯᱨᱚᱵᱷᱟᱵᱽ ᱯᱟᱲᱟᱜᱼᱟ᱾ ᱩᱱᱤ ᱟᱜᱟᱨᱮ ᱢᱮᱱᱟ ᱠᱤ ᱵᱚᱞᱮ ᱱᱚᱣᱟ ᱵᱚᱱ ᱠᱚᱱᱴᱨᱳᱞᱟ, ᱛᱚ ᱚᱱᱟ ᱠᱚᱱᱴᱨᱳᱞᱚᱜ᱾ ᱪᱮᱫᱟᱜ ᱩᱱᱤᱭᱟᱜ ᱟᱱᱰᱟᱨ ᱨᱮᱜᱮ ᱥᱟᱱᱟᱢ ᱠᱟᱹᱢᱤ, ᱡᱟᱦᱟᱱᱟᱜ ᱠᱚ ᱥᱤᱜᱽᱱᱮᱪᱟᱨ ᱞᱟᱹᱜᱤᱫ ᱭᱟ ᱠᱩᱪ ᱞᱟᱹᱜᱤᱫ ᱠᱚ ᱪᱟᱞᱟᱜᱼᱟ, ᱩᱱᱤ ᱴᱷᱮᱡ ᱠᱚ ᱪᱟᱞᱟᱜᱼᱟ, ᱛᱚ ᱩᱱᱤᱭᱟᱜ ᱠᱟᱛᱷᱟ ᱫᱚ ᱡᱟᱫᱟ ᱵᱷᱮᱞᱩ ᱠᱚ ᱫᱚᱦᱚᱣᱟ᱾ ᱟᱹᱰᱤ ᱟᱹᱰᱤ ᱥᱟᱨᱦᱟᱣ ᱫᱟᱫᱟ᱾ ᱛᱚ ᱱᱚᱰᱮ ᱡᱟᱦᱟᱸ ᱱᱚᱰᱮ ᱢᱤᱴᱤᱝ ᱦᱩᱭᱱᱟ, ᱱᱚᱰᱮ ᱜᱟᱞᱢᱟᱨᱟᱣ ᱠᱮᱜᱼᱟ ᱠᱚ ᱱᱩᱭ ᱢᱩᱠᱷᱤᱭᱟᱹ ᱥᱟᱦᱮᱵᱟᱜ, ᱢᱩᱠᱷᱤᱭᱟᱹ ᱯᱨᱚᱛᱤᱱᱤᱫᱷᱤᱭᱟᱜ ᱟᱹᱱᱟᱹᱭᱩᱨ ᱛᱮ᱾ ᱛᱚ ᱫᱮᱞᱟ ᱵᱚᱱ ᱱᱤᱛ ᱵᱚᱱ ᱠᱩᱞᱤ ᱞᱮᱠᱚ ᱜᱮ ᱡᱮ ᱪᱮᱫ ᱠᱚᱠᱚ ᱵᱟᱰᱟᱭ ᱠᱮᱜᱼᱟ, ᱟᱨ ᱱᱚᱰᱮ ᱡᱟᱦᱟᱸᱭ ᱢᱤᱴᱤᱝ ᱠᱚᱨᱮ ᱠᱚ ᱛᱟᱦᱮᱸ ᱠᱟᱱᱟ ᱩᱱᱠᱩ ᱠᱚᱜᱮ ᱠᱟᱹᱡ ᱵᱚᱱ ᱠᱩᱞᱤ ᱠᱚᱣᱟ᱾ ᱱᱚᱰᱮ ᱢᱮᱱᱟᱜ ᱠᱚᱣᱟ᱾ ᱟᱹᱵᱤᱱᱟᱜ ᱧᱩᱛᱩᱢ ᱫᱚ? ᱦᱮᱸ, ᱟᱹᱞᱤᱧᱟᱜ? ᱦᱮᱸ᱾ ᱟᱹᱞᱤᱧᱟᱜ ᱫᱚ ᱥᱳᱱᱟᱢᱱᱤ ᱢᱩᱨᱢᱩ᱾ ᱛᱚ ᱱᱚᱣᱟ ᱡᱟᱦᱟᱸ ᱜᱟᱞᱢᱟᱨᱟᱣ ᱦᱩᱭᱱᱟ ᱱᱚᱰᱮ ᱢᱩᱠᱷᱤᱭᱟᱹ ᱥᱟᱦᱮᱵᱟᱜ ᱟᱹᱭᱩᱨ ᱛᱮ, ᱛᱚ ᱚᱱᱟ ᱪᱮᱫ ᱞᱮᱠᱟ ᱵᱮᱱ ᱵᱩᱡᱷᱟᱹᱣ ᱠᱮᱫᱟ? ᱟᱹᱰᱤ ᱱᱟᱯᱟᱭ ᱞᱤᱧ ᱵᱩᱡᱽ ᱠᱮᱫᱟ, ᱟᱹᱰᱤ ᱢᱚᱡᱽ, ᱟᱹᱰᱤ ᱥᱟᱨᱦᱟᱣ᱾ ᱟᱨ ᱪᱮᱫ ᱠᱚ ᱵᱮᱱ ᱵᱩᱡᱷᱟᱹᱣ ᱠᱮᱜᱼᱟ? ᱪᱮᱫ ᱠᱚᱞᱤᱧ ᱵᱩᱡᱷᱟᱹᱣ ᱠᱮᱫᱟ, ᱚᱱᱟ ᱱᱤᱭᱚᱢ ᱫᱷᱚᱨᱚᱢᱮ ᱞᱟᱹᱭ ᱠᱮᱫᱟ, ᱚᱱᱟ ᱠᱚᱨᱮᱱᱟᱜ ᱜᱤᱫᱽᱨᱟᱹ ᱚᱞ ᱯᱟᱲᱦᱟᱣ ᱠᱚ, ᱚᱱᱟ ᱠᱚ ᱮᱱᱛᱮᱫ ᱞᱟᱹᱭ ᱠᱮᱫᱟ ᱮᱱᱛᱮᱫ, ᱚᱱᱟ ᱠᱚᱫᱚ ᱥᱚᱵ᱾ ᱵᱤᱴᱤ, ᱟᱢᱟᱜ ᱧᱩᱛᱩᱢ ᱫᱚ? ᱠᱤᱨᱚᱱ ᱠᱩᱢᱟᱨᱤ᱾ ᱟᱪᱪᱷᱟ, ᱱᱚᱣᱟ ᱛᱤᱦᱤᱧ ᱡᱟᱦᱟᱸ ᱜᱟᱞᱢᱟᱨᱟᱣ ᱦᱩᱭᱱᱟ ᱢᱩᱠᱷᱤᱭᱟᱹ ᱥᱟᱦᱮᱵᱟᱜ ᱟᱹᱭᱩᱨ ᱛᱮ, ᱚᱱᱟ ᱨᱮ ᱪᱮᱫ ᱠᱚ ᱠᱟᱛᱷᱟᱢ ᱪᱮᱫ ᱠᱮᱜᱼᱟ? ᱚᱞᱚᱜ ᱯᱟᱲᱦᱟᱣ ᱨᱮᱱᱟᱜ, ᱯᱷᱤᱨ ᱵᱚᱸᱜᱟ ᱵᱩᱨᱩ ᱨᱮᱱᱟᱜ, ᱥᱚᱦᱨᱟᱭ ᱨᱮᱱᱟᱜ᱾ ᱟᱹᱵᱤᱱ ᱡᱟᱦᱟᱱᱟᱜ ᱵᱮᱱ ᱵᱮᱥ ᱵᱮᱱ ᱵᱩᱡᱷᱟᱹᱣ ᱠᱮᱫᱟ ᱛᱮᱦᱮᱧᱟᱜ ᱜᱟᱞᱢᱟᱨᱟᱣ? ᱦᱮᱸ, ᱢᱚᱡᱽ ᱜᱮᱞᱮ ᱵᱩᱡᱽ ᱠᱮᱫᱟᱞᱮ᱾ ᱟᱫᱚ ᱡᱟᱦᱟᱱᱟᱜ ᱵᱟᱞᱮ ᱵᱩᱡᱽ ᱧᱟᱢ ᱫᱟᱲᱮᱭᱟᱜ ᱠᱟᱱ ᱠᱷᱟᱡ, ᱯᱷᱮᱨ ᱯᱚᱨᱤᱵᱟᱨ ᱦᱚᱲ ᱠᱟᱱᱟᱞᱮ, ᱡᱟᱹᱨᱩᱲ ᱠᱚ ᱞᱟᱹᱭ ᱥᱮᱴᱮᱨ ᱞᱮᱜᱮ, ᱱᱚᱣᱟ ᱫᱚ ᱱᱚᱣᱟ ᱠᱟᱱᱟ ᱥᱮ ᱚᱱᱟ ᱫᱚ ᱚᱱᱟ ᱠᱟᱱᱟ, ᱵᱚᱞᱮ ᱵᱩᱡᱽ ᱧᱟᱢ ᱜᱮᱭᱟᱞᱮ᱾ ᱤᱱᱟᱹᱜᱮ᱾ ᱛᱚ ᱟᱢᱟᱜ ᱪᱮᱫ, ᱢᱟᱱᱮ, ᱤᱭᱟᱹ ᱢᱮᱱᱟᱜᱼᱟ, ᱵᱤᱪᱟᱹᱨ ᱢᱮᱱᱟᱜᱼᱟ ᱡᱮ ᱱᱚᱝᱠᱟᱱᱟᱜ ᱜᱟᱞᱢᱟᱨᱟᱣ ᱟᱨᱦᱚᱸ ᱦᱩᱭᱩᱜ ᱫᱚᱨᱠᱟᱨ ᱠᱟᱱᱟ? ᱦᱮᱸ, ᱵᱚᱞᱮ ᱢᱤᱫ ᱫᱚᱢ ᱨᱮ ᱱᱚᱝᱠᱟ ᱵᱟᱞᱮ ᱵᱩᱡᱽ ᱞᱮᱠᱷᱟᱱ ᱫᱚ ᱯᱷᱮᱨ ᱟᱨᱦᱚᱸ ᱱᱚᱝᱠᱟ ᱜᱮᱵᱚᱱ ᱫᱩᱲᱩᱵ ᱧᱟᱯᱟᱢᱟ, ᱥᱮ ᱡᱟᱦᱟᱱᱟᱜ ᱠᱚᱥᱴᱚ ᱛᱟᱠᱞᱤᱯ ᱢᱮᱱᱟᱜ ᱛᱟᱞᱮ ᱠᱷᱟᱡ ᱫᱚ ᱢᱤᱫ ᱫᱤᱱ ᱫᱚᱞᱮ ᱥᱮᱴᱮᱨᱚᱜ ᱜᱮᱭᱟ ᱟᱞᱮ ᱦᱚᱸ ᱟᱵᱚᱨᱮᱱ ᱢᱩᱠᱷᱤᱭᱟᱹ ᱴᱷᱮᱡ ᱫᱚ᱾ ᱟᱹᱰᱤ ᱟᱹᱰᱤ ᱥᱟᱨᱦᱟᱣ᱾ ᱛᱚ ᱟᱪᱪᱷᱟ, ᱱᱚᱣᱟ ᱡᱟᱦᱟᱸ ᱜᱟᱞᱢᱟᱨᱟᱣ ᱠᱚ ᱫᱚᱦᱚᱭᱟ ᱟᱹᱛᱩ ᱟᱹᱛᱩ ᱨᱮ ᱥᱚᱢᱟᱡᱽ ᱡᱟᱜᱟᱣ ᱞᱟᱹᱜᱤᱫ, ᱱᱚᱣᱟ ᱨᱮ ᱟᱹᱫᱤᱵᱟᱹᱥᱤ ᱵᱤᱠᱟᱥ ᱥᱚᱢᱤᱛᱤ ᱨᱮᱱ ᱥᱚᱪᱤᱵᱽ ᱢᱟᱱᱚᱛᱟᱱ ᱚᱡᱤᱛ ᱢᱩᱨᱢᱩ, ᱱᱩᱭ ᱦᱚᱸ ᱱᱚᱣᱟ ᱨᱮ ᱥᱚᱸᱜᱮ ᱢᱮᱱᱟᱭᱟ ᱟᱨ ᱱᱚᱣᱟ ᱠᱚ ᱢᱤᱴᱤᱝ ᱨᱮ ᱟᱭᱟᱜ ᱠᱟᱛᱷᱟᱭ ᱥᱚᱫᱚᱨᱮᱜᱼᱟ᱾ ᱛᱚ ᱱᱩᱭ ᱜᱮᱵᱚᱱ ᱠᱩᱞᱤᱭᱮᱭᱟ ᱡᱮ ᱱᱩᱭ ᱫᱚ ᱪᱮᱫ ᱯᱟᱦᱴᱟ ᱨᱮ ᱥᱮ ᱪᱮᱫ ᱵᱤᱥᱚᱭ ᱛᱮ ᱱᱩᱭ ᱠᱟᱛᱷᱟᱭ ᱫᱚᱦᱚᱭᱮᱜᱼᱟ᱾ ᱫᱟᱫᱟ, ᱡᱚᱦᱟᱨ ᱜᱮ᱾ ᱡᱚᱦᱟᱨ᱾ ᱟᱪᱪᱷᱟ, ᱟᱹᱵᱤᱱ ᱫᱚ ᱱᱚᱣᱟ ᱡᱟᱦᱟᱸ ᱢᱤᱴᱤᱝ ᱦᱩᱭᱩᱜ ᱠᱟᱱᱟ, ᱱᱚᱣᱟ ᱨᱮᱫᱚ ᱪᱮᱫ ᱯᱟᱦᱴᱟ ᱨᱮᱱᱟᱜ ᱠᱟᱛᱷᱟ ᱵᱮᱱ ᱫᱚᱦᱚᱭᱟ, ᱪᱮᱫ ᱵᱤᱥᱚᱭ ᱛᱮ ᱠᱟᱛᱷᱟ ᱵᱮᱱ ᱫᱚᱦᱚᱭᱟ? ᱟᱹᱞᱤᱧ ᱫᱚ ᱱᱤᱭᱟᱹ ᱡᱟᱦᱟᱸᱴᱟᱜ ᱢᱤᱴᱤᱝ ᱦᱩᱭᱩᱜ ᱠᱟᱱᱟ, ᱛᱚ ᱱᱤᱭᱟᱹ ᱫᱚ ᱟᱹᱞᱤᱧ ᱫᱚ ᱫᱷᱚᱨᱚᱢ ᱵᱟᱵᱚᱫ ᱛᱮᱞᱤᱧ ᱫᱚᱦᱚᱭᱮᱫ ᱠᱟᱱᱟ, ᱥᱚᱢᱟᱡᱽ ᱵᱟᱵᱚᱫ ᱛᱮ, ᱪᱮᱫ ᱞᱮᱠᱟ ᱟᱵᱚᱣᱟᱜ ᱫᱷᱚᱨᱚᱢ ᱤᱭᱟᱹᱜ ᱠᱟᱱᱟ, ᱞᱩᱯᱛᱚᱜ ᱠᱟᱱ ᱛᱟᱵᱚᱱᱟ, ᱟᱨ ᱚᱱᱟ ᱥᱟᱶ ᱥᱟᱶ ᱥᱚᱢᱟᱡᱽ ᱦᱚᱸ, ᱟᱵᱚᱣᱟᱜ ᱥᱚᱝᱥᱠᱨᱤᱛᱤ, ᱚᱱᱟ ᱵᱟᱵᱚᱫ ᱛᱮᱞᱤᱧ ᱠᱟᱛᱷᱟ ᱞᱤᱧ ᱫᱚᱦᱚᱭᱮᱫ ᱠᱟᱱᱟ᱾ ᱟᱪᱪᱷᱟ, ᱛᱤᱱᱟᱹᱜ ᱫᱤᱱ ᱠᱷᱚᱱᱟᱜ ᱱᱚᱣᱟ ᱜᱟᱞᱢᱟᱨᱟᱣ ᱫᱚᱯᱮ ᱮᱛᱚᱦᱚᱵ ᱠᱟᱫᱟ, ᱱᱚᱣᱟ ᱚᱵᱷᱤᱭᱟᱱ ᱫᱚ? ᱱᱤᱭᱟᱹ ᱚᱵᱷᱤᱭᱟᱱ ᱫᱚ ᱮᱭᱥᱮ ᱫᱚ ᱯᱞᱟᱱ ᱛᱚ ᱞᱟᱦᱟ ᱠᱷᱚᱱ ᱜᱮ ᱵᱮᱱᱟᱣ ᱟᱠᱟᱱ ᱛᱟᱦᱮᱸᱫ᱾ ᱱᱤᱭᱟᱹ ᱯᱷᱤᱞᱦᱟᱞ ᱥᱚᱨᱚᱥᱚᱛᱤ ᱯᱩᱡᱟᱹ ᱦᱤᱞᱳᱜ ᱠᱷᱚᱱ ᱜᱮᱞᱮ ᱥᱩᱨᱩ ᱟᱠᱟᱫ ᱭᱟᱛᱨᱟ ᱫᱚ, ᱟᱯᱱᱟ ᱯᱚᱧᱪᱟᱭᱮᱛ ᱨᱮ᱾ ᱟᱯᱱᱟ ᱯᱚᱧᱪᱟᱭᱮᱛ ᱨᱮ ᱠᱟᱨᱤᱵ ᱠᱟᱨᱤᱵ ᱞᱟᱜᱽᱵᱷᱟᱜᱽ ᱞᱟᱜᱽᱵᱷᱟᱜᱽ ᱯᱩᱨᱟᱹᱣ ᱦᱮᱡ ᱟᱠᱟᱱᱟ, ᱟᱨ ᱥᱟᱭᱟᱫ ᱢᱤᱫᱴᱮᱡ ᱵᱟᱨᱭᱟ ᱜᱟᱱ ᱟᱛᱳ ᱴᱚᱞᱟ ᱵᱟᱹᱠᱤ ᱦᱮᱱᱟᱜᱼᱟ, ᱵᱟᱠᱷᱟᱱ ᱞᱮ ᱯᱩᱨᱟᱹᱣ ᱟᱹᱜᱩ ᱟᱠᱟᱫᱼᱟ᱾ ᱟᱹᱰᱤ ᱟᱹᱰᱤ ᱥᱟᱨᱦᱟᱣ ᱫᱟᱫᱟ, ᱱᱚᱝᱠᱟ ᱜᱮ ᱦᱩᱭᱩᱜ ᱞᱟᱹᱠᱛᱤ ᱠᱟᱱᱟ ᱟᱹᱛᱩ ᱟᱹᱛᱩ ᱨᱮ, ᱟᱨ ᱥᱟᱱᱟᱢ ᱯᱚᱧᱪᱟᱭᱮᱛ ᱨᱮ ᱡᱩᱫᱤ ᱱᱚᱝᱠᱟ ᱜᱮ ᱟᱵᱚᱨᱮᱱ ᱥᱚᱢᱟᱡᱽ ᱥᱮᱵᱤ ᱥᱮ ᱟᱨ ᱡᱚᱱᱯᱨᱚᱛᱤᱱᱤᱫᱷᱤ ᱠᱚ ᱡᱩᱫᱤ ᱠᱚ ᱠᱩᱨᱩᱢᱩᱴᱩᱭ ᱛᱟᱵᱚᱱᱟ, ᱛᱚ ᱱᱚᱝᱠᱟ ᱯᱚᱨᱤᱵᱚᱨᱛᱚᱱ ᱦᱩᱭ ᱫᱟᱲᱮᱭᱟᱜᱼᱟ ᱟᱵᱚᱣᱟᱜ ᱥᱚᱢᱟᱡᱽ ᱨᱮ᱾ ᱟᱪᱪᱷᱟ, ᱱᱚᱰᱮ ᱟᱨᱦᱚᱸ ᱢᱮᱱᱟᱭ ᱛᱟᱵᱚᱱᱟ ᱡᱟᱦᱟᱸᱭ ᱱᱚᱰᱮ ᱠᱟᱛᱷᱟᱭ ᱫᱚᱦᱚᱭᱮᱫᱼᱟ ᱱᱚᱣᱟ ᱢᱤᱴᱤᱝ ᱨᱮ, ᱟᱨ ᱡᱟᱦᱟᱸᱭ ᱥᱚᱧᱪᱟᱞᱚᱱ ᱦᱚᱸᱭ ᱥᱚᱧᱪᱟᱞᱚᱱᱮᱜᱼᱟ, ᱱᱚᱣᱟ ᱢᱚᱧᱪ ᱦᱚᱸᱭ ᱪᱟᱞᱟᱣ ᱵᱟᱱᱟᱣᱮᱜᱼᱟ, ᱩᱱᱤ ᱴᱷᱮᱱ ᱵᱚᱱ ᱠᱩᱞᱤᱭᱮᱭᱟ, ᱩᱱᱤ ᱵᱚᱱ ᱠᱩᱞᱤᱭᱮᱭᱟ᱾ ᱛᱚ ᱫᱟᱫᱟ, ᱟᱢᱟᱜ ᱧᱩᱛᱩᱢ ᱫᱚ? ᱤᱧ ᱫᱚ ᱢᱟᱱᱮᱞ ᱢᱩᱨᱢᱩ, ᱟᱨ ᱱᱚᱣᱟ ᱟᱹᱫᱤᱵᱟᱹᱥᱤ ᱵᱤᱠᱟᱥ ᱜᱨᱩᱯ ᱨᱮᱱ ᱤᱧ ᱫᱚ ᱚᱫᱽᱫᱷᱚᱠᱥ ᱠᱟᱹᱱᱟᱹᱧ᱾ ᱟᱪᱪᱷᱟ, ᱱᱚᱣᱟ ᱡᱟᱦᱟᱸ ᱯᱮ ᱢᱤᱴᱤᱝᱮᱜᱼᱟ, ᱱᱚᱣᱟ ᱫᱚ ᱛᱤᱱᱟᱹᱜ ᱫᱤᱱ ᱠᱷᱚᱱᱟᱜ ᱟᱯᱮᱭᱟᱜ ᱩᱭᱦᱟᱹᱨ ᱛᱟᱦᱮᱸ ᱞᱮᱱᱟ? ᱱᱚᱣᱟ ᱩᱭᱦᱟᱹᱨ ᱫᱚ ᱟᱞᱮ ᱫᱚ ᱟᱹᱰᱤ ᱞᱟᱦᱟ ᱠᱷᱚᱱ ᱜᱮ, ᱢᱟᱱᱮ ᱱᱚᱣᱟ ᱦᱩᱭᱩᱜ ᱠᱟᱱᱟ ᱱᱚᱣᱟ ᱢᱩᱠᱷᱤᱭᱟᱹ ᱪᱩᱱᱟᱣ ᱞᱟᱦᱟ ᱠᱷᱚᱱ᱾ ᱛᱚ ᱩᱱ ᱠᱷᱚᱱ ᱜᱮ ᱟᱞᱮ ᱱᱚᱣᱟ ᱤᱭᱟᱹ ᱛᱟᱦᱮᱸ ᱞᱮᱱ ᱛᱟᱞᱮᱭᱟ ᱠᱤ ᱡᱚᱠᱷᱚᱱ ᱟᱵᱚ ᱱᱚᱣᱟ ᱤᱭᱟᱹ ᱡᱩᱫᱤ ᱵᱚᱱ ᱧᱟᱢ ᱠᱮᱫᱟ, ᱱᱚᱣᱟ ᱢᱩᱠᱷᱤᱭᱟᱹ ᱨᱮᱱᱟᱜ ᱤᱭᱟᱹ, ᱱᱚᱣᱟ ᱟᱛᱳ ᱡᱮᱥᱮ ᱱᱚᱣᱟ ᱯᱚᱧᱪᱟᱭᱮᱛ ᱪᱟᱞᱟᱣ ᱞᱟᱹᱜᱤᱫ ᱡᱩᱫᱤ ᱟᱵᱚ ᱵᱚᱱ ᱧᱟᱢ ᱠᱮᱫᱟ, ᱟᱨ ᱟᱹᱰᱤ ᱞᱚᱜᱚᱱ ᱛᱮᱞᱮ ᱧᱟᱢ ᱠᱮᱫᱟ, ᱦᱚᱲ ᱦᱚᱸ ᱟᱞᱮ ᱵᱚᱦᱩᱛ ᱤᱭᱟᱹ ᱠᱚ ᱜᱚᱲᱚ ᱥᱚᱯᱚᱦᱚᱫ ᱠᱚ ᱮᱢᱟᱜ ᱞᱮᱭᱟ, ᱛᱚᱞᱮ ᱧᱟᱢ ᱠᱮᱫᱟᱞᱮ᱾ ᱛᱚ ᱚᱱᱟ ᱵᱟᱵᱚᱫ ᱛᱮᱜᱮ ᱤᱥᱠᱮ ᱵᱟᱫ ᱜᱮ ᱟᱞᱮ ᱞᱮ ᱱᱚᱣᱟ ᱟᱹᱰᱤ ᱫᱤᱱ ᱠᱷᱚᱱ ᱜᱮ ᱱᱚᱣᱟ ᱤᱭᱟᱹ ᱛᱟᱦᱮᱸ ᱞᱮᱱᱟ, ᱛᱚ ᱤᱥᱠᱮ ᱵᱟᱫ ᱵᱚᱦᱩᱛ ᱥᱟᱨᱟ ᱠᱟᱢ᱾ ᱛᱚ ᱱᱚᱣᱟ ᱥᱚᱨᱚᱥᱚᱛᱤ ᱯᱩᱡᱟ ᱠᱮ ᱵᱟᱫ ᱜᱮ ᱟᱫᱚ ᱟᱞᱮ ᱟᱛᱳ ᱟᱛᱳ ᱞᱮ ᱫᱟᱬᱟᱱ ᱠᱟᱱᱟ, ᱦᱟᱨ ᱟᱛᱳ ᱞᱮ ᱫᱟᱬᱟ ᱠᱮᱫᱟ᱾ ᱢᱤᱫᱴᱮᱡ ᱵᱟᱨᱭᱟ ᱟᱛᱳ ᱱᱤᱛᱚᱜ ᱴᱚᱞᱟ ᱮᱱᱛᱮ ᱵᱟᱧᱪᱟᱣ ᱢᱮᱱᱟᱜᱼᱟ᱾ ᱟᱪᱪᱷᱟ, ᱳᱵᱷᱟᱨᱚᱞ ᱞᱟᱹᱭ ᱵᱮᱱ ᱡᱮ ᱪᱮᱫ ᱪᱮᱫ ᱠᱟᱛᱷᱟ ᱨᱮᱯᱮ ᱜᱟᱞᱢᱟᱨᱟᱣᱮᱫᱼᱟ? ᱢᱟᱱᱮ ᱴᱳᱴᱟᱞ ᱞᱟᱹᱭ ᱵᱮᱱ, ᱪᱮᱫ ᱠᱚ ᱠᱟᱛᱷᱟ ᱨᱮ? ᱳᱵᱷᱟᱨᱚᱞ ᱫᱚ ᱱᱚᱣᱟ, ᱡᱮᱥᱮ ᱟᱵᱚᱣᱟᱜ ᱥᱚᱢᱟᱡᱽ ᱪᱮᱫᱟᱜ ᱛᱟᱭᱚᱢᱚᱜ ᱠᱟᱱᱟ, ᱟᱵᱚ ᱫᱷᱚᱨᱚᱢ ᱪᱮᱫᱟᱜ ᱵᱚᱱ ᱵᱟᱹᱜᱤᱭᱟᱜ ᱠᱟᱱᱟ, ᱟᱵᱚ ᱯᱟᱲᱦᱟᱜ ᱨᱮ ᱪᱤᱠᱟᱹᱛᱮ ᱟᱵᱚᱨᱮᱱ ᱜᱤᱫᱽᱨᱟᱹ ᱠᱚ ᱛᱟᱭᱚᱢ ᱥᱮᱫ ᱠᱚ ᱪᱟᱞᱟᱜ ᱠᱟᱱ ᱛᱟᱵᱚᱱᱟ᱾ ᱛᱚ ᱚᱱᱟ ᱞᱮ ᱧᱮᱞ ᱠᱮᱫᱟ, ᱯᱩᱨᱟᱹ ᱟᱛᱳ ᱞᱮ ᱫᱟᱬᱟ ᱵᱟᱲᱟ ᱠᱮᱫᱟ᱾ ᱛᱚ ᱦᱟᱨ ᱢᱟᱱᱮ ᱡᱮᱥᱮ ᱟᱵᱮᱱ ᱵᱮᱱ ᱪᱟᱞᱟᱜ ᱠᱟᱱᱟ ᱯᱟᱲᱦᱟᱣ, ᱛᱚ ᱱᱚᱣᱟ ᱨᱮ ᱜᱟᱨᱡᱮᱱᱟᱜ ᱦᱚᱸ ᱠᱚᱢᱡᱳᱨ ᱤᱭᱟᱹ ᱢᱮᱱᱟᱜᱼᱟ, ᱛᱷᱚᱲᱟ ᱜᱟᱱ ᱫᱳᱥ ᱢᱮᱱᱟᱜᱼᱟ᱾ ᱟᱨ ᱱᱚᱣᱟ ᱨᱮ ᱢᱟᱥᱴᱟᱨᱟᱜ ᱦᱚᱸ ᱫᱳᱥ ᱢᱮᱱᱟᱜᱼᱟ, ᱢᱟᱦᱟᱥᱚᱭᱟᱜ ᱦᱚᱸ᱾ ᱛᱚ ᱱᱚᱣᱟ ᱵᱟᱱᱟ ᱦᱚᱲᱟᱜ ᱜᱮ ᱫᱳᱥ ᱢᱮᱱᱟᱜᱼᱟ᱾ ᱛᱚ ᱱᱚᱣᱟ ᱞᱮ ᱧᱮᱞ ᱠᱮᱫᱟ, ᱛᱚ ᱱᱚᱣᱟ ᱠᱚᱜᱮ ᱞᱮ ᱡᱟᱜᱽᱨᱩᱠ ᱠᱮᱫ ᱠᱚᱣᱟ᱾ ᱱᱚᱝᱠᱟ ᱜᱮ ᱥᱚᱢᱟᱡᱽ ᱠᱤ ᱱᱚᱣᱟ ᱨᱮ ᱚᱫᱷᱤᱠᱛᱟᱨ ᱱᱤᱛᱚᱜ ᱮᱱᱮᱡ ᱥᱮᱨᱮᱧ ᱦᱤᱲᱤᱧᱚᱜ ᱠᱟᱱᱟ, ᱯᱩᱡᱟᱹ ᱯᱟᱴ ᱦᱤᱲᱤᱧᱚᱜ ᱠᱟᱱᱟ᱾ ᱚᱫᱷᱤᱠᱛᱟᱨ ᱱᱚᱣᱟ ᱨᱮ ᱞᱮ ᱧᱮᱞ ᱠᱮᱫ ᱠᱷᱟᱡ ᱫᱚ ᱱᱚᱣᱟ ᱨᱮ ᱡᱮᱥᱮ ᱢᱟᱠᱚ ᱢᱮᱛᱟᱜ ᱠᱟᱱᱟ ᱠᱤ ᱚᱫᱷᱤᱠᱛᱟᱨ ᱠᱚᱲᱟ ᱜᱤᱫᱽᱨᱟᱹ ᱱᱚᱣᱟ ᱢᱟᱜᱽ ᱯᱩᱡᱟᱹ ᱪᱮᱫ ᱠᱚ ᱢᱮᱛᱟᱜ ᱠᱟᱱᱟ, ᱚᱱᱟ ᱵᱟᱠᱚ ᱵᱟᱲᱟᱭ ᱪᱚᱝ ᱮᱫᱟ᱾ ᱵᱟᱦᱟ ᱯᱩᱡᱟᱹ ᱪᱮᱫ ᱠᱟᱱᱟ, ᱚᱱᱟ ᱵᱟᱠᱚ ᱵᱟᱲᱟᱭᱟ᱾ ᱥᱚᱦᱨᱟᱭ ᱪᱮᱫ ᱠᱟᱱᱟ, ᱚᱱᱟ ᱵᱟᱠᱚ ᱵᱟᱲᱟᱭᱟ᱾ ᱛᱚ ᱱᱚᱣᱟ ᱠᱚᱜᱮ ᱞᱮ ᱞᱟᱹᱭ ᱟᱠᱚ ᱠᱟᱱᱟ, ᱥᱮ ᱱᱚᱣᱟ ᱠᱚ ᱟᱨ ᱟᱹᱰᱤ ᱢᱟᱱᱮ ᱱᱚᱝᱠᱟᱱ ᱟᱵᱚ ᱠᱷᱚᱡ ᱞᱟᱦᱟ ᱵᱟᱵᱟ ᱛᱟᱠᱚ ᱢᱮᱱᱟᱜ ᱠᱚᱣᱟ, ᱩᱱᱠᱩ ᱦᱚᱸᱞᱮ ᱠᱩᱞᱤᱭᱮᱫ ᱠᱚᱣᱟ ᱪᱮᱫ ᱠᱟᱱᱟ ᱪᱮᱫ ᱵᱟᱝ᱾ ᱪᱮᱫᱟᱜ ᱠᱤ ᱱᱚᱣᱟ ᱨᱮ ᱧᱮᱞ ᱢᱮ, ᱱᱤᱛᱚᱜ ᱟᱵᱚᱨᱮᱱ ᱡᱮ ᱱᱤᱛ ᱭᱟᱝ ᱡᱮᱱᱟᱨᱮᱥᱚᱱ ᱱᱤᱛᱚᱜ ᱢᱮᱱᱟᱜ ᱵᱚᱱᱟ, ᱡᱮ ᱥᱮ ᱠᱩᱲᱤ ᱜᱤᱫᱽᱨᱟᱹ ᱦᱚᱸ ᱥᱮ ᱠᱚᱲᱟ ᱜᱤᱫᱽᱨᱟᱹ ᱦᱚᱸ, ᱛᱚ ᱱᱤᱛᱚᱜ ᱫᱚ ᱚᱫᱷᱤᱠᱛᱟᱨ ᱠᱚ ᱪᱟᱞᱟᱜ ᱠᱟᱱ ᱛᱟᱵᱚᱱᱟ ᱱᱚᱣᱟ ᱡᱮ ᱫᱤᱠᱩᱣᱟᱜ ᱤᱭᱟᱹ ᱠᱟᱱ ᱛᱟᱠᱚᱣᱟ, ᱡᱮ ᱪᱷᱟᱹᱛᱤᱠᱟᱜ, ᱠᱤ ᱱᱚᱣᱟ ᱪᱮᱫ ᱠᱚ ᱢᱮᱛᱟᱜ ᱠᱟᱱᱟ ᱦᱟᱸᱜ, ᱥᱚᱨᱚᱥᱚᱛᱤ ᱯᱩᱡᱟᱹ, ᱫᱩᱨᱜᱟ ᱯᱩᱡᱟᱹ, ᱥᱮ ᱱᱚᱣᱟ ᱥᱤᱵᱨᱟᱛᱨᱤ, ᱚᱱᱛᱮ ᱜᱮᱠᱚ ᱪᱟᱞᱟᱜ ᱠᱟᱱ ᱛᱟᱵᱚᱱᱟ᱾ ᱟᱨ ᱟᱵᱚᱣᱟᱜ ᱡᱮ ᱤᱭᱟᱹ ᱠᱟᱱᱟ, ᱵᱟᱦᱟ ᱯᱚᱨᱚᱵᱽ, ᱚᱱᱟ ᱫᱚ ᱦᱤᱲᱤᱧ ᱥᱟᱦᱟᱣᱮᱫᱟ᱾ ᱛᱚ ᱱᱚᱣᱟ ᱠᱚᱜᱮᱞᱮ ᱡᱟᱜᱽᱨᱩᱠ ᱠᱮᱫ ᱠᱚᱣᱟ᱾ ᱟᱨ ᱱᱚᱣᱟ ᱞᱮ ᱥᱚᱪᱟᱣ ᱠᱮᱫᱟ, ᱠᱚᱢ ᱥᱮ ᱠᱚᱢ ᱟᱵᱚ ᱟᱛᱳ ᱴᱚᱞᱟ ᱥᱮ ᱟᱵᱚ ᱯᱚᱧᱪᱟᱭᱮᱛ ᱨᱮ ᱱᱚᱣᱟ ᱵᱚᱱ ᱡᱟᱜᱽᱨᱩᱠ ᱠᱚᱣᱟ, ᱛᱚ ᱛᱟᱠᱤ ᱫᱤᱥᱚᱢ ᱨᱮᱱ ᱦᱚᱲ ᱠᱚ ᱧᱮᱞ ᱠᱤ ᱱᱚᱰᱮᱱ ᱠᱚ ᱡᱟᱦᱟᱸ ᱟᱹᱫᱤᱵᱟᱹᱥᱤ ᱵᱤᱠᱟᱥ ᱜᱨᱩᱯ ᱭᱟ ᱱᱚᱰᱮ ᱡᱚᱱ ᱯᱨᱚᱛᱤᱱᱤᱫᱷᱤ ᱡᱟᱦᱟᱸᱭ ᱟᱞᱮᱨᱮᱱ ᱢᱩᱠᱷᱤᱭᱟᱹ ᱠᱟᱱᱟᱭ ᱱᱚᱰᱮᱱᱤᱡ ᱥᱮᱢᱮᱞ ᱠᱤᱥᱠᱩ, ᱱᱩᱠᱤᱱᱟᱜ ᱵᱚᱦᱩᱛ ᱢᱟᱨᱟᱝ ᱱᱚᱣᱟ ᱨᱮ ᱭᱳᱜᱽᱫᱟᱱ ᱢᱮᱱᱟᱜ ᱛᱟᱹᱠᱤᱱᱟ᱾ ᱱᱩᱠᱤᱱ ᱫᱚ ᱵᱚᱦᱩᱛ ᱞᱟᱦᱟ ᱠᱷᱚᱱ ᱱᱩᱠᱤᱱ ᱥᱚᱪᱟᱣ ᱟᱠᱟᱫ ᱛᱟᱦᱮᱱᱟ᱾ ᱛᱚ ᱱᱚᱣᱟ ᱠᱚᱜᱮ ᱵᱚᱦᱩᱛ ᱟᱞᱮ ᱢᱤᱫᱴᱮᱡ ᱤᱭᱟᱹ ᱞᱮ ᱵᱮᱱᱟᱣ ᱴᱷᱤᱠ ᱠᱮᱫᱟ, ᱢᱤᱫᱴᱮᱡ ᱤᱭᱟᱹ ᱥᱚᱢᱤᱛᱤ ᱢᱮᱛᱟᱜ, ᱜᱨᱩᱯ ᱮ ᱢᱮᱛᱟᱜ᱾ ᱛᱚ ᱱᱚᱣᱟ ᱨᱮ ᱱᱚᱣᱟ ᱜᱮᱞᱮ ᱤᱭᱟᱹ ᱞᱮ ᱩᱰᱩᱠ ᱠᱮᱫᱟ ᱠᱤ ᱵᱟ ᱠᱩᱪ ᱛᱚ ᱵᱚᱱ ᱟᱵᱚ ᱵᱚᱱ ᱪᱤᱠᱟᱹᱭᱟ ᱱᱚᱣᱟ ᱤᱭᱟᱹ ᱞᱟᱹᱜᱤᱫ, ᱥᱚᱢᱟᱡᱽ ᱞᱟᱹᱜᱤᱫ᱾ ᱪᱮᱫᱟᱜ ᱠᱤ ᱛᱷᱚᱲᱟ ᱤᱭᱟᱹ, ᱪᱮᱫᱟᱜ ᱠᱤ ᱵᱚᱦᱩᱛ ᱟᱵᱚᱣᱟᱜ ᱥᱚᱢᱟᱡᱽ ᱮᱴᱟᱜ ᱥᱮᱫ ᱪᱟᱞᱟᱜ ᱠᱟᱱᱟ᱾ ᱱᱚᱣᱟ ᱠᱟᱹᱦᱤᱭᱟᱜ ᱛᱮ ᱦᱟᱱᱟ ᱢᱟᱨᱟᱝ ᱵᱩᱨᱩ ᱠᱚ ᱤᱭᱟᱹᱭᱮᱫ ᱵᱚᱱᱟ, ᱱᱚᱣᱟ ᱠᱚ ᱦᱟᱱᱟ ᱞᱩᱜᱩ ᱵᱩᱨᱩ ᱠᱚ ᱤᱭᱟᱹ ᱵᱚᱱᱟ, ᱢᱟᱱᱫᱟᱱ ᱵᱩᱨᱩ ᱠᱚ ᱨᱮᱡ ᱵᱚᱱᱟ᱾ ᱛᱚ ᱵᱚᱦᱩᱛ ᱥᱟᱨᱟ ᱮᱭᱥᱮ ᱪᱤᱡᱽ ᱢᱮᱱᱟᱜᱼᱟ ᱟᱵᱚ ᱤᱭᱟᱹ ᱨᱮ᱾ ᱛᱚ ᱚᱱᱟ ᱠᱚ ᱛᱮᱜᱮ ᱞᱮ ᱟᱞᱮ ᱫᱚᱞᱮ ᱱᱚᱣᱟ ᱫᱚᱞᱮ ᱠᱟᱫᱚᱢ ᱫᱚᱞᱮ ᱩᱴᱷᱟᱹᱣ ᱟᱠᱟᱫᱟ᱾ ᱟᱹᱰᱤ ᱟᱹᱰᱤ ᱥᱟᱨᱦᱟᱣ ᱫᱟᱫᱟ᱾ ᱛᱚ ᱱᱚᱜᱼᱚ ᱱᱚᱝᱠᱟ ᱱᱩᱠᱩ ᱠᱟᱹᱢᱤ ᱨᱮᱠᱚ ᱞᱟᱜᱟᱣ ᱠᱟᱱᱟ, ᱢᱤᱫᱴᱮᱱ ᱡᱟᱜᱽᱨᱩᱠᱛᱟ ᱚᱵᱷᱤᱭᱟᱱ ᱠᱚ ᱪᱟᱞᱟᱣ ᱠᱟᱫᱟ᱾ ᱪᱮᱫᱟᱜ ᱥᱮ ᱡᱚᱠᱷᱚᱱ ᱫᱷᱟᱹᱵᱤᱡ ᱟᱵᱚᱣᱟᱜ ᱡᱟᱜᱽᱨᱩᱠ ᱵᱟᱝ ᱦᱩᱭᱩᱜᱼᱟ, ᱡᱟᱜᱽᱨᱩᱠᱛᱟ ᱵᱟᱝ ᱦᱩᱭᱩᱜᱼᱟ, ᱩᱱ ᱫᱷᱟᱹᱵᱤᱡ ᱟᱵᱚ ᱫᱚᱠᱚ ᱮᱲᱮ ᱵᱚᱱ ᱜᱮᱭᱟ᱾ ᱟᱵᱚ ᱵᱚ, ᱢᱟᱱᱮ ᱞᱟᱜᱟᱛᱟᱨ ᱚᱱᱠᱟᱱᱟᱜ ᱟᱵᱚ ᱪᱮᱛᱟᱱ ᱨᱮ ᱦᱟᱢᱞᱟ ᱦᱩᱭᱩᱜ ᱠᱟᱱᱟ ᱟᱨ ᱟᱵᱚ ᱵᱚᱱ ᱢᱮᱱᱮᱫᱼᱟ ᱡᱮ ᱟᱵᱚ ᱪᱮᱛᱟᱱ ᱨᱮ ᱦᱟᱢᱞᱟ ᱦᱩᱭᱩᱜ ᱠᱟᱱᱟ, ᱛᱚ ᱵᱟᱨ ᱵᱟᱨ ᱵᱚᱱ ᱨᱮᱞᱤᱭᱮᱫᱼᱟ ᱵᱚᱱ ᱟᱨ ᱡᱩᱞᱩᱥ ᱵᱚᱱ ᱩᱰᱩᱠᱮᱜᱼᱟ᱾ ᱛᱚ ᱚᱱᱟ ᱠᱷᱚᱱ ᱢᱚᱡᱽ ᱠᱟᱹᱢᱤ ᱫᱚ ᱦᱩᱭᱩᱜᱼᱟ ᱡᱮ ᱟᱹᱛᱩ ᱟᱹᱛᱩ ᱨᱮ ᱱᱚᱝᱠᱟ ᱡᱟᱜᱽᱨᱩᱠᱛᱟ ᱦᱩᱭᱩᱜ ᱢᱟ᱾ ᱥᱟᱱᱟᱢ ᱦᱚᱲ ᱚᱲᱟᱜ ᱨᱮᱱ ᱡᱩᱫᱤ ᱠᱚ ᱡᱟᱜᱽᱨᱩᱠ ᱞᱮᱱᱠᱷᱟᱱ, ᱥᱟᱱᱟᱢ ᱦᱚᱲ ᱚᱲᱟᱜ ᱨᱮᱱ ᱡᱩᱫᱤ ᱠᱚ ᱠᱮᱴᱮᱡ ᱞᱮᱱᱠᱷᱟᱱ, ᱯᱟᱞᱮ ᱚᱠᱟᱴᱟᱜ ᱚᱲᱟᱜ ᱨᱮᱜᱮ ᱦᱟᱢᱞᱟ ᱵᱟᱝ ᱦᱩᱭᱩᱜᱼᱟ, ᱚᱠᱟᱴᱟᱜ ᱚᱲᱟᱜ ᱨᱮᱜᱮ ᱱᱟᱦᱟᱪᱟᱨ ᱵᱟᱝ ᱦᱩᱭᱩᱜᱼᱟ, ᱟᱨ ᱱᱚᱝᱠᱟ ᱠᱟᱛᱮ ᱟᱵᱚᱣᱟᱜ ᱥᱚᱢᱟᱡᱽ ᱵᱚᱱ ᱵᱟᱧᱪᱟᱣ ᱫᱟᱲᱮᱭᱟᱜᱼᱟ᱾ ᱛᱚ ᱱᱚᱰᱮ ᱟᱨᱦᱚᱸ ᱢᱮᱱᱟᱭᱟ ᱢᱤᱫᱴᱮᱱ ᱫᱟᱫᱟ, ᱩᱱᱤ ᱵᱚᱱ ᱠᱩᱞᱤᱭᱮᱭᱟ, ᱱᱩᱭ ᱦᱚᱸ ᱱᱚᱣᱟ ᱨᱮ ᱜᱚᱲᱚ ᱢᱮᱱᱟᱭᱟ᱾ ᱛᱚ ᱟᱹᱵᱤᱱ ᱫᱚ ᱚᱠᱟᱴᱟᱜ ᱠᱟᱛᱷᱟ ᱵᱤᱱ ᱱᱚᱰᱮ ᱵᱤᱱ ᱵᱩᱡᱷᱟᱹᱣᱮᱫ ᱠᱚᱣᱟ, ᱥᱮ ᱚᱠᱟᱴᱟᱜ ᱠᱟᱛᱷᱟ ᱨᱮ ᱟᱹᱵᱤᱱᱟᱜ ᱵᱤᱪᱟᱹᱨ ᱵᱤᱱ ᱫᱚᱦᱚᱭᱮᱫᱟ? ᱟᱹᱞᱤᱧ ᱫᱚ ᱥᱤᱪᱪᱷᱟ ᱵᱟᱵᱚᱫ ᱛᱮᱞᱤᱧ ᱵᱩᱡᱷᱟᱹᱣᱮᱫ ᱠᱚᱣᱟ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱟᱛᱩᱨ ᱵᱮᱥᱨᱟ᱾ ᱟᱨ ᱱᱚᱣᱟ ᱟᱹᱫᱤᱵᱟᱹᱥᱤ ᱵᱤᱠᱟᱥ ᱜᱨᱩᱯ ᱨᱮᱱ ᱡᱟᱦᱟᱱᱤᱡ ᱚᱱᱠᱟ, ᱢᱟᱱᱮ ᱡᱟᱦᱟᱱᱟᱜ ᱦᱩᱫᱟᱹ ᱨᱮ ᱢᱮᱱᱟᱜ ᱵᱮᱱᱟ, ᱡᱟᱦᱟᱱᱟᱜ ᱚᱱᱠᱟ ᱯᱚᱫᱽ ᱨᱮ? ᱦᱮᱸ, ᱢᱟᱱᱮ ᱥᱚᱫᱚᱥ ᱠᱟᱱᱟᱞᱤᱧ᱾ ᱥᱚᱫᱚᱥ ᱠᱟᱱᱟ ᱵᱮᱱ᱾ ᱟᱪᱪᱷᱟ, ᱥᱤᱪᱪᱷᱟ ᱵᱟᱵᱚᱫ ᱛᱮ ᱟᱹᱵᱤᱱᱟᱜ ᱪᱮᱫ ᱵᱤᱪᱟᱹᱨ ᱢᱮᱱᱟᱜᱼᱟ? ᱱᱤᱛᱚᱜ ᱢᱟ ᱥᱚᱨᱠᱟᱨᱤ ᱥᱠᱩᱞ ᱨᱮᱦᱚᱸ ᱢᱚᱡᱽ ᱯᱟᱲᱦᱟᱭ ᱵᱟᱝ ᱦᱩᱭᱩᱜ ᱠᱟᱱᱟ᱾ ᱛᱚ ᱟᱨᱦᱚᱸ ᱚᱱᱠᱟᱱᱟᱜ ᱡᱟᱦᱟᱱᱟᱜ ᱯᱞᱟᱱ ᱯᱮ ᱫᱚᱦᱚ ᱟᱠᱟᱫᱼᱟ ᱡᱮ ᱪᱮᱫ ᱞᱮᱠᱟ ᱠᱟᱛᱮ ᱟᱵᱚᱨᱮᱱ ᱟᱹᱛᱩ ᱨᱮᱱ ᱜᱤᱫᱽᱨᱟᱹ ᱵᱚᱱ ᱥᱤᱪᱪᱷᱤᱛ ᱠᱚᱣᱟ? ᱠᱷᱟᱥ ᱠᱟᱛᱮ ᱱᱚᱣᱟ ᱜᱮ ᱵᱤᱪᱟᱹᱨ ᱫᱚᱦᱚ ᱟᱠᱟᱱᱟ ᱡᱮ ᱡᱮᱢᱚᱱ ᱠᱤ ᱟᱛᱳ ᱟᱛᱳ ᱨᱮ ᱥᱠᱩᱞ ᱢᱟ ᱦᱮᱱᱟᱜ ᱜᱮ, ᱠᱤᱱᱛᱩ ᱥᱤᱪᱪᱷᱟ ᱨᱮᱱᱟᱜ ᱥᱛᱚᱨ ᱪᱮᱫᱟᱜ ᱞᱟᱛᱟᱨ ᱛᱮ ᱧᱩᱨᱦᱟᱹᱜ ᱠᱟᱱᱟ? ᱪᱤᱱᱛᱟᱹᱱ ᱨᱮᱱᱟᱜ ᱵᱤᱪᱟᱹᱨ ᱫᱚ ᱱᱚᱣᱟ ᱜᱮ ᱦᱮᱱᱟᱜᱼᱟ᱾ ᱛᱚ ᱯᱟᱲᱦᱟᱣ ᱡᱮᱢᱚᱱ ᱴᱷᱤᱠ ᱰᱷᱟᱝ ᱛᱮ ᱦᱩᱭᱩᱜ, ᱚᱱᱟ ᱠᱟᱹᱦᱤᱭᱟᱜ ᱛᱮᱜᱮ ᱟᱛᱳ ᱟᱛᱳ ᱨᱮᱱ ᱦᱚᱲ ᱡᱟᱜᱽᱨᱩᱠᱮᱫ ᱠᱚᱣᱟ᱾ ᱡᱮᱢᱚᱱ ᱠᱤ ᱵᱤᱫᱽᱫᱟᱞᱚᱭ ᱫᱮᱠᱷ ᱨᱮᱠᱷ ᱞᱟᱹᱜᱤᱫ ᱯᱨᱚᱵᱚᱱᱫᱷ ᱥᱚᱢᱤᱛᱤ ᱥᱮ ᱥᱤᱪᱪᱷᱟ ᱥᱚᱢᱤᱛᱤ ᱠᱚ ᱵᱮᱱᱟᱣ ᱟᱠᱟᱫ ᱠᱚ, ᱡᱮᱢᱚᱱ ᱩᱱᱠᱩ ᱠᱚ ᱯᱩᱨᱱ ᱨᱩᱯ ᱛᱮ ᱵᱤᱫᱽᱫᱟᱞᱚᱭ ᱨᱮ ᱥᱟᱹᱦᱤ ᱰᱷᱟᱝ ᱛᱮ ᱯᱟᱲᱦᱟᱭ ᱦᱩᱭᱩᱜ ᱠᱟᱱᱟ ᱭᱟ ᱵᱟᱝ ᱦᱩᱭᱩᱜ ᱠᱟᱱᱟ, ᱥᱮ ᱠᱤᱢᱵᱟ ᱟᱨᱦᱚᱸ ᱥᱚᱨᱠᱟᱨᱤ ᱞᱟᱵᱷ ᱡᱟᱦᱟᱸᱴᱟᱜ ᱠᱚ ᱧᱟᱢᱚᱜ ᱠᱟᱱᱟ, ᱚᱱᱟ ᱠᱚ ᱥᱟᱹᱦᱤ ᱰᱷᱟᱝ ᱛᱮ ᱧᱟᱢᱚᱜ ᱠᱟᱱᱟ ᱥᱮ ᱵᱟᱝ ᱧᱟᱢᱚᱜ ᱠᱟᱱᱟ, ᱚᱱᱟ ᱡᱮᱢᱚᱱ ᱠᱚ ᱠᱟᱹᱢᱤ ᱢᱟ ᱩᱱᱠᱩ᱾ ᱟᱹᱰᱤ ᱟᱹᱰᱤ ᱥᱟᱨᱦᱟᱣ ᱫᱟᱫᱟ, ᱱᱚᱣᱟ ᱡᱟᱦᱟᱸ ᱯᱮ ᱠᱟᱹᱢᱤᱭᱮᱫᱼᱟ, ᱱᱚᱣᱟ ᱫᱚ ᱟᱹᱰᱤ ᱥᱟᱨᱦᱟᱣ ᱟᱱᱟᱜ ᱠᱟᱹᱢᱤ ᱠᱟᱱᱟ᱾ ᱟᱨ ᱪᱮᱫᱟᱜ ᱥᱮ ᱱᱚᱝᱠᱟ ᱟᱹᱰᱤ ᱠᱚᱢ ᱧᱮᱞ ᱟᱠᱟᱱᱟ, ᱥᱮ ᱯᱟᱞᱮ ᱤᱧ ᱫᱚ ᱱᱤᱛᱚᱜ ᱫᱷᱟᱹᱵᱤᱡ ᱡᱤᱱᱫᱮᱜᱤ ᱨᱮ ᱱᱚᱝᱠᱟᱱᱟᱜ ᱵᱟᱹᱧ ᱧᱮᱞ ᱟᱠᱟᱫᱼᱟ ᱡᱮ ᱟᱹᱛᱩ ᱟᱹᱛᱩ ᱪᱟᱞᱟᱣ ᱠᱟᱛᱮ ᱡᱮ ᱡᱟᱜᱽᱨᱩᱠᱛᱟ ᱚᱵᱷᱤᱭᱟᱱ ᱠᱚ ᱱᱚᱝᱠᱟ ᱠᱚ ᱪᱟᱞᱟᱣᱮᱫᱼᱟ᱾ ᱚᱱᱟ ᱦᱚᱸ ᱡᱟᱦᱟᱸᱭ ᱡᱚᱱ ᱯᱨᱚᱛᱤᱱᱤᱫᱷᱤ ᱠᱟᱱᱟ ᱠᱚ ᱥᱮ ᱡᱟᱦᱟᱸᱭ ᱥᱚᱢᱟᱡᱽ ᱥᱮᱵᱤ ᱠᱟᱱᱟ ᱠᱚ, ᱩᱱᱠᱩ ᱥᱮᱫ ᱠᱷᱚᱡ᱾ ᱟᱨ ᱱᱚᱰᱮ ᱧᱮᱞᱚᱜ ᱠᱟᱱᱟ ᱵᱚᱞᱮ ᱱᱤᱥᱯᱚᱪᱷᱚᱛᱟ᱾ ᱡᱟᱦᱟᱸ ᱨᱮᱜᱮ ᱧᱮᱞᱚᱜ ᱠᱟᱱᱟ ᱡᱮ ᱡᱚᱠᱷᱚᱱ ᱜᱮ ᱤᱞᱮᱠᱥᱚᱱ ᱥᱮᱴᱮᱨᱚᱜᱼᱟ, ᱛᱚᱠᱷᱚᱱ ᱜᱮ ᱢᱩᱠᱷᱤᱭᱟᱹ ᱟᱹᱛᱩ ᱟᱹᱛᱩᱭ ᱪᱟᱞᱟᱜᱼᱟ ᱟᱨ ᱵᱮᱥ ᱵᱮᱥ ᱠᱟᱛᱷᱟᱭ ᱞᱟᱹᱭᱟ᱾ ᱢᱮᱱᱠᱷᱟᱱ ᱱᱤᱛᱚᱜ ᱢᱟ ᱤᱞᱮᱠᱥᱚᱱ ᱢᱟ ᱟᱹᱰᱤ ᱫᱤᱱ ᱵᱟᱹᱠᱤ ᱢᱮᱱᱟᱜᱼᱟ᱾ ᱱᱮ ᱛᱚ ᱤᱞᱮᱠᱥᱚᱱ ᱠᱟᱛᱮ ᱱᱚᱜᱼᱚᱭ ᱥᱩᱨ ᱫᱤᱱ ᱦᱩᱭ ᱟᱠᱟᱱᱟ᱾ ᱢᱮᱱᱠᱷᱟᱱ ᱱᱤᱛᱚᱜ ᱠᱷᱚᱱ ᱢᱟᱱᱮ ᱱᱤᱥᱯᱚᱪᱷᱚᱛᱟ ᱛᱮ, ᱱᱤᱥᱣᱟᱨᱛᱷ ᱵᱷᱟᱣ ᱛᱮ ᱱᱚᱝᱠᱟ ᱟᱹᱛᱩ ᱟᱹᱛᱩ ᱪᱟᱞᱟᱣ ᱠᱟᱛᱮ ᱡᱟᱜᱽᱨᱩᱠᱛᱟ ᱯᱟᱥᱱᱟᱣ, ᱱᱚᱣᱟ ᱫᱚ ᱟᱹᱰᱤ ᱢᱟᱱᱮ ᱥᱟᱨᱦᱟᱣ ᱨᱮᱱᱟᱜ ᱠᱟᱛᱷᱟ ᱠᱟᱱᱟ᱾ ᱛᱚ ᱚᱱᱟᱛᱮ ᱚᱱᱟ ᱤᱭᱟᱹᱛᱮ ᱟᱞᱮᱭᱟᱜ ᱪᱮᱱᱮᱞ ᱥᱮᱫ ᱠᱷᱚᱡ ᱦᱚᱸ, ᱤᱭᱩᱴᱤᱭᱩᱵᱽ ᱪᱮᱱᱮᱞ ᱥᱮᱫ ᱠᱷᱚᱱ ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱚ ᱱᱚᱛᱮ ᱟᱨᱦᱚᱸ ᱵᱚᱱ ᱠᱩᱞᱤ ᱠᱚᱣᱟ, ᱮᱴᱟᱜ ᱠᱚ ᱫᱟᱫᱟ ᱛᱟᱠᱚ ᱵᱚᱱ ᱠᱩᱞᱤ ᱠᱚᱣᱟ᱾ ᱟᱪᱪᱷᱟ ᱫᱟᱫᱟ, ᱡᱟᱦᱟᱸ ᱜᱟᱞᱢᱟᱨᱟᱣ ᱦᱩᱭᱱᱟ, ᱚᱱᱟ ᱪᱮᱫ ᱞᱮᱠᱟ ᱵᱮᱱ ᱵᱩᱡᱷᱟᱹᱣ ᱠᱮᱜᱼᱟ? ᱟᱹᱰᱤ ᱢᱚᱡᱽ, ᱟᱞᱮ ᱡᱟᱦᱟᱸ ᱢᱩᱠᱷᱤᱭᱟᱹ ᱢᱮᱱ ᱠᱮᱫ, ᱱᱚᱣᱟ ᱜᱟᱞᱢᱟᱨᱟᱣ ᱦᱩᱭᱮᱱ, ᱱᱚᱣᱟ ᱫᱚ ᱟᱹᱰᱤ ᱟᱞᱮ ᱠᱩᱥᱤᱭᱟᱫᱟ᱾ ᱟᱹᱰᱤ ᱢᱚᱡᱽ ᱮ ᱢᱮᱱ ᱠᱮᱫ, ᱟᱵᱚ ᱡᱟᱦᱟᱸ ᱜᱮ ᱯᱟᱨᱟᱪᱤᱛᱤ ᱢᱮᱱᱛᱮ ᱢᱮᱱ ᱠᱮᱫ, ᱵᱚᱞᱮ ᱡᱟᱦᱟᱸ ᱠᱤ ᱯᱟᱲᱦᱟᱣ ᱤᱭᱟᱹᱛᱮ ᱜᱟᱶᱛᱟ ᱯᱩᱡᱟᱹ ᱢᱮᱱ ᱠᱮᱫ, ᱚᱱᱟ ᱠᱷᱚᱱ ᱟᱹᱰᱤ ᱠᱩᱥᱤ ᱨᱟᱹᱥᱠᱟᱹ᱾ ᱚᱱᱟ ᱤᱭᱟᱹᱛᱮ ᱟᱞᱮ ᱠᱩᱥᱤᱜ ᱠᱟᱱᱟ, ᱵᱚᱞᱮ ᱚᱱᱠᱟ ᱜᱮ ᱟᱨ ᱦᱩᱭᱩᱜ ᱪᱟᱹᱦᱤ, ᱟᱨ ᱢᱚᱡᱽ ᱦᱩᱭᱩᱜ ᱪᱟᱹᱦᱤ᱾ ᱢᱩᱠᱷᱤᱭᱟᱹ ᱡᱟᱦᱟᱸᱭ ᱢᱮᱱ ᱠᱮᱫ ᱛᱟᱵᱚᱱ, ᱟᱹᱰᱤ ᱢᱚᱡᱽ, ᱟᱹᱰᱤ ᱞᱮ ᱥᱟᱨᱦᱟᱣ ᱮᱱᱟ, ᱟᱹᱰᱤ ᱢᱚᱡᱽ ᱮ ᱢᱮᱱ ᱠᱮᱫ ᱛᱟᱵᱚᱱ᱾ ᱟᱪᱪᱷᱟ, ᱱᱚᱝᱠᱟ ᱜᱮ ᱟᱨᱦᱚᱸ ᱮᱴᱟᱜ ᱟᱹᱛᱩ ᱠᱚᱨᱮ ᱱᱚᱝᱠᱟ ᱜᱟᱞᱢᱟᱨᱟᱣ ᱦᱩᱭᱩᱜ ᱫᱚᱨᱠᱟᱨ ᱠᱟᱱᱟ? ᱦᱮᱸ, ᱚᱱᱟ ᱦᱩᱭᱩᱜ ᱪᱟᱹᱦᱤ ᱜᱮ᱾ ᱟᱞᱮ ᱥᱮᱫ ᱠᱷᱚᱱ ᱤᱱᱟᱹᱜᱮ ᱤᱭᱟᱹ ᱞᱮ ᱮᱢᱚᱜ ᱠᱟᱱᱟ, ᱥᱟᱨᱦᱟᱣ ᱞᱮ ᱮᱢᱚᱜ ᱠᱟᱱᱟ, ᱦᱩᱭᱩᱜ ᱪᱟᱹᱦᱤ ᱜᱮ᱾ ᱦᱩᱭᱩᱜ ᱪᱟᱹᱦᱤ ᱜᱮ ᱱᱚᱝᱠᱟ ᱫᱚ ᱟᱨᱦᱚᱸ ᱮᱴᱟᱜ ᱟᱹᱛᱩ ᱨᱮ, ᱛᱚᱵᱮ ᱜᱮ ᱟᱵᱚᱣᱟᱜ, ᱟᱵᱚ ᱥᱟᱱᱛᱟᱞᱤ ᱤᱭᱟᱹ ᱵᱚᱞᱮ ᱥᱚᱝᱥᱠᱨᱤᱛ ᱞᱟᱦᱟ ᱥᱮᱫ ᱪᱟᱞᱟᱜᱼᱟ᱾ ᱚᱱᱟ ᱢᱮᱱ ᱠᱟᱛᱮ ᱤᱱᱟᱹᱜᱮ᱾ ᱟᱪᱪᱷᱟ ᱵᱟᱹᱵᱩ, ᱱᱚᱰᱮ ᱡᱟᱦᱟᱸ ᱜᱟᱞᱢᱟᱨᱟᱣ ᱦᱩᱭᱱᱟ, ᱱᱚᱣᱟ ᱟᱢᱮᱢ ᱟᱸᱡᱚᱢ ᱠᱮᱫ ᱜᱮᱭᱟ? ᱦᱮᱸ᱾ ᱪᱮᱫ ᱞᱮᱠᱟᱢ ᱵᱩᱡᱷᱟᱹᱣ ᱠᱮᱜᱼᱟ? ᱱᱚᱣᱟ ᱜᱟᱞᱢᱟᱨᱟᱣ ᱫᱚ ᱢᱟᱱᱮ ᱢᱩᱠᱷᱤᱭᱟᱹ ᱥᱟᱦᱮᱵ ᱮ ᱞᱟᱹᱭ ᱠᱮᱫ ᱛᱟᱵᱚᱱᱟ, ᱢᱟᱱᱮ ᱟᱹᱰᱤ ᱵᱮᱥ ᱠᱟᱛᱷᱟ ᱜᱮ ᱞᱟᱹᱭ ᱠᱮᱫᱟ, ᱡᱮ ᱵᱚᱞᱮ ᱟᱵᱚᱣᱟᱜ ᱱᱚᱣᱟ ᱥᱚᱢᱟᱡᱽ ᱨᱮ ᱡᱟᱦᱟᱸ ᱞᱮᱠᱟ ᱱᱤᱛᱚᱜ ᱪᱟᱹᱞᱩᱜ ᱠᱟᱱᱟ, ᱚᱱᱟ ᱥᱛᱷᱤᱛᱤ ᱛᱮ ᱡᱩᱫᱤ ᱱᱤᱝᱠᱟᱹ ᱜᱮ ᱪᱟᱹᱞᱩᱜ ᱛᱟᱵᱚᱱᱟ, ᱛᱚ ᱟᱨᱜᱮ ᱟᱵᱚ ᱵᱚᱱ ᱞᱟᱛᱟᱨ ᱤᱫᱤᱜᱼᱟ ᱫᱷᱤᱨᱮ ᱫᱷᱤᱨᱮ ᱛᱮ, ᱡᱟᱹᱛᱤ ᱯᱟᱹᱨᱤᱥ ᱦᱚᱸ ᱥᱟᱱᱟᱢ ᱟᱫ ᱪᱟᱵᱟᱜ ᱛᱟᱵᱚᱱᱟ᱾ ᱟᱪᱪᱷᱟ ᱵᱟᱹᱵᱩ, ᱟᱢ ᱴᱷᱮᱱ ᱢᱤᱫᱴᱮᱱ ᱠᱩᱠᱞᱤ, ᱡᱩᱫᱤ ᱱᱚᱝᱠᱟ ᱜᱮ ᱟᱵᱚᱨᱮᱱ ᱢᱩᱠᱷᱤᱭᱟᱹ ᱠᱚ ᱥᱮ ᱟᱵᱚᱨᱮᱱ ᱡᱟᱦᱟᱸᱭ ᱥᱚᱢᱟᱡᱽ ᱥᱮᱵᱚᱠ ᱠᱟᱱᱟ ᱠᱚ, ᱱᱚᱝᱠᱟ ᱜᱮ ᱡᱩᱫᱤ ᱠᱚ ᱯᱨᱳᱜᱨᱟᱢᱟ, ᱱᱚᱝᱠᱟ ᱜᱮ ᱡᱩᱫᱤ ᱢᱤᱴᱤᱝ ᱠᱚ ᱫᱚᱦᱚᱭᱟ, ᱛᱚ ᱟᱵᱚ ᱥᱚᱢᱟᱡᱽ ᱨᱮ ᱯᱚᱨᱤᱵᱚᱨᱛᱚᱱ ᱦᱩᱭ ᱫᱟᱲᱮᱭᱟᱜᱼᱟ, ᱵᱚᱫᱚᱞ ᱦᱩᱭ ᱫᱟᱲᱮᱭᱟᱜᱼᱟ? ᱦᱮᱸ, ᱵᱚᱫᱚᱞ ᱫᱟᱲᱮᱭᱟᱜᱼᱟ᱾ ᱵᱚᱫᱚᱞᱚᱜᱼᱟ᱾ ᱪᱮᱫ ᱟᱵᱚᱣᱟᱜ ᱡᱟᱹᱛᱤ ᱠᱟᱱᱟ, ᱥᱟᱨᱱᱟ ᱠᱳᱰ ᱠᱚᱦᱚᱸ ᱥᱚᱵ ᱵᱚᱱ ᱧᱟᱢᱟ᱾ ᱱᱚᱝᱠᱟ ᱜᱮ ᱡᱩᱫᱤ ᱞᱟᱦᱟ ᱢᱟᱨᱟᱝ ᱦᱚᱲ ᱠᱚ ᱢᱮᱱᱟᱜ ᱛᱟᱵᱚᱱᱟ, ᱩᱱᱠᱩ ᱠᱚ ᱱᱚᱝᱠᱟ ᱜᱮᱠᱚ ᱡᱳᱨ ᱠᱚ ᱞᱟᱜᱟᱣᱟ, ᱛᱚ ᱟᱵᱚ ᱥᱟᱨᱱᱟ ᱠᱳᱰ ᱥᱮ ᱥᱟᱱᱟᱢᱟᱜ ᱵᱚᱱ ᱧᱟᱢᱟ᱾